ᱛᱚ ᱵᱩᱫᱷᱵᱟᱨ ᱦᱤᱞᱳᱜ ᱠᱷᱚᱱ ᱠᱚᱴᱚᱠ ᱜᱷᱟᱹᱴᱤ ᱵᱚᱞ ᱮᱱᱮᱡ ᱪᱟᱹᱞᱩ ᱟᱠᱟᱱᱟ᱾ ᱛᱮᱦᱮᱧ ᱫᱚ ᱱᱟᱦᱟᱜ ᱢᱩᱪᱟᱹᱫ ᱢᱟᱦᱟ, ᱟᱨ ᱢᱩᱪᱟᱹᱫ ᱢᱟᱦᱟ ᱨᱮ ᱛᱮᱦᱮᱧ ᱫᱚ ᱱᱟᱦᱟᱜ ᱞᱤᱧ ᱥᱮᱱᱚᱜ ᱠᱟᱱᱟ, ᱱᱩᱭ ᱛᱟᱹᱞᱤᱧ ᱡᱚᱴᱟᱣ ᱪᱟᱞᱟᱜ ᱠᱟᱱᱟ ᱱᱟᱦᱟᱜ ᱞᱤᱧ ᱵᱚᱞ ᱮᱱᱮᱡ ᱧᱮᱞ, ᱟᱨ ᱠᱚᱴᱚᱠ ᱜᱷᱟᱹᱴᱤ ᱱᱟᱦᱟᱜ᱾ ᱟᱨ ᱪᱮᱫ ᱞᱮᱠᱟ ᱠᱚ ᱮᱱᱮᱡ ᱦᱚᱪᱚᱭᱮᱫᱼᱟ ᱛᱮᱦᱮᱧ ᱱᱟᱦᱟᱜ, ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱚᱱᱟ ᱧᱮᱧᱮᱞ ᱜᱮ ᱱᱟᱦᱟᱜ ᱵᱚ ᱪᱟᱞᱟᱜ ᱠᱟᱱᱟ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱵᱤᱥᱛᱤ ᱦᱟᱱᱛᱮ ᱱᱟᱛᱮ ᱵᱟᱝ ᱠᱟᱛᱷᱟ ᱠᱟᱛᱮ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱱᱚᱣᱟ ᱫᱚ ᱱᱟᱦᱟᱜ ᱨᱮᱞᱣᱮ ᱵᱨᱤᱡᱽ, ᱰᱟᱝᱨᱤᱭᱟᱯᱟᱲ ᱟᱹᱛᱩ ᱵᱟᱦᱮᱨ ᱥᱮᱫ ᱨᱮ ᱢᱮᱱᱟᱜᱼᱟ᱾ ᱱᱚᱣᱟ ᱫᱚ ᱱᱟᱦᱟᱜ, ᱱᱚᱣᱟ ᱟᱹᱰᱤ ᱠᱷᱟᱹᱭᱩᱜ ᱡᱟᱭᱜᱟ ᱠᱟᱱᱟ᱾ ᱛᱚ ᱱᱚᱣᱟ ᱵᱷᱤᱛᱨᱤ ᱛᱮ ᱱᱟᱦᱟᱜ ᱵᱚ ᱥᱮᱱᱚᱜᱼᱟ, ᱵᱨᱤᱡᱽ ᱵᱷᱤᱛᱨᱤ ᱛᱮ᱾ ᱛᱚ ᱦᱚᱲ ᱠᱚ ᱱᱟᱦᱟᱜ ᱟᱹᱰᱤ ᱫᱩᱨ ᱫᱩᱨ ᱜᱮᱠᱚ ᱥᱮᱱᱚᱜ ᱠᱟᱱᱟ᱾ ᱟᱹᱞᱤᱧ ᱦᱚᱸ ᱚᱱᱟ ᱤᱭᱟᱹᱛᱮ ᱛᱟᱭᱚᱢ ᱮᱱᱟ ᱪᱮ ᱞᱤᱧ ᱪᱮᱫ ᱞᱮᱠᱟ ᱞᱤᱧ, ᱚᱱᱠᱟ ᱞᱤᱧ ᱵᱩᱡᱷᱟᱹᱣᱮᱫᱼᱟ᱾ ᱛᱚ ᱥᱮᱱᱚᱜ ᱠᱟᱱ ᱜᱮᱭᱟ ᱠᱚ ᱱᱤᱭᱟᱹ ᱱᱤᱛᱚᱝ ᱠᱚᱨᱮ ᱠᱷᱚᱱ ᱦᱚᱲ ᱜᱮ᱾ ᱱᱚᱜᱼᱚᱭ ᱱᱟᱦᱟᱜ ᱱᱚᱣᱟ ᱚᱱᱮ ᱡᱚ ᱢᱟᱨᱟᱝ ᱜᱷᱟᱹᱴᱤ ᱱᱟᱦᱟᱜ ᱚᱱᱟ ᱠᱟᱱᱟ᱾ ᱯᱩᱨᱟᱹ ᱟᱹᱞᱤᱧ ᱛᱟᱭᱚᱢ ᱠᱚᱨᱮ ᱩᱱᱠᱩ ᱠᱚ ᱦᱤᱡᱩᱜ ᱠᱟᱱ ᱜᱮᱭᱟ ᱦᱚᱲ᱾ ᱱᱚᱣᱟ ᱜᱷᱟᱹᱴᱤ ᱪᱮᱛᱟᱱ ᱨᱮᱜᱮ ᱱᱟᱦᱟᱜ ᱵᱚᱞ ᱯᱩᱲᱤᱭᱟᱹ ᱫᱚ ᱢᱮᱱᱟᱜᱼᱟ᱾ ᱵᱩᱨᱩ ᱵᱷᱤᱛᱨᱤ ᱨᱮᱦᱚᱸ ᱜᱮ ᱠᱚᱴᱚᱜᱷᱟᱹᱴᱤ ᱟᱹᱛᱩ ᱫᱚ ᱨᱮᱵᱷᱮᱱᱭᱩ ᱵᱷᱤᱞᱮᱡᱽ ᱠᱟᱱᱟ᱾ ᱱᱚᱣᱟ ᱫᱚ ᱴᱟᱝᱜᱽᱨᱤᱭᱟᱯᱟᱲ ᱯᱚᱧᱪᱟᱭᱮᱛ, ᱦᱚᱨᱤᱪᱚᱱᱫᱚᱱᱯᱩᱨ ᱵᱞᱚᱠ, ᱠᱮᱱᱫᱩᱡᱷᱚᱨ ᱰᱤᱥᱴᱨᱤᱠᱴ ᱨᱮ ᱢᱮᱱᱟᱜᱼᱟ᱾ ᱛᱚ ᱱᱚᱣᱟ ᱱᱟᱦᱟᱜ ᱠᱚᱴᱚᱜᱷᱟᱹᱴᱤ ᱥᱯᱚᱴ ᱪᱟᱹᱞᱩ ᱟᱠᱟᱱᱟ᱾ ᱛᱚ ᱱᱚᱰᱮ ᱦᱮᱡ ᱠᱟᱛᱮ ᱱᱚᱜᱼᱚᱭ ᱱᱟᱦᱟᱜ ᱱᱤᱛᱚᱝ ᱫᱚᱞᱤᱧ ᱥᱮᱴᱮᱨ ᱜᱚᱫ ᱟᱠᱟᱱᱟ᱾ ᱟᱨ ᱱᱚᱜᱼᱚᱭ ᱱᱟᱦᱟᱜ ᱱᱩᱱᱟᱹᱜ ᱥᱟᱸᱜᱮ ᱦᱚᱲ ᱠᱚ ᱡᱟᱣᱨᱟ ᱟᱠᱟᱱᱟ, ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ᱾ ᱱᱚᱰᱮ ᱵᱚᱞᱚ ᱜᱚᱫᱚᱜ ᱴᱷᱮᱱ ᱱᱚᱣᱟ ᱥᱩᱨ ᱥᱩᱯᱩᱨ ᱠᱚᱨᱮᱱ ᱯᱷᱮᱢᱚᱥ ᱜᱷᱩᱜᱽᱱᱤ ᱵᱟᱞᱟ ᱱᱟᱦᱟᱜ, ᱩᱯᱟᱹᱭ ᱜᱷᱩᱜᱽᱱᱤ ᱵᱟᱞᱟ ᱴᱷᱮᱱ ᱱᱟᱦᱟᱜ ᱞᱤᱧ ᱥᱮᱴᱮᱨ ᱟᱠᱟᱱᱟ᱾ ᱛᱚ ᱚᱸᱰᱮ ᱵᱚ ᱪᱟᱞᱟᱜᱼᱟ ᱱᱟᱦᱟᱜ, ᱟᱡ ᱥᱟᱞᱟᱜ ᱢᱤᱫ ᱵᱟᱨ ᱯᱚᱫ ᱵᱚ ᱜᱟᱞᱢᱟᱨᱟᱜᱼᱟ᱾ ᱛᱚ ᱫᱮᱞᱟ ᱵᱚ ᱥᱮᱱ ᱞᱮᱜᱮ, ᱫᱮᱞᱟ ᱵᱚ ᱠᱩᱞᱤ ᱞᱮᱜᱮ ᱪᱮᱫ ᱞᱮᱠᱟᱭ ᱢᱮᱱᱮᱫᱼᱟ, ᱟᱨ ᱱᱟᱦᱟᱜ ᱤᱱᱟᱹ ᱯᱚᱨᱮ ᱟᱨ ᱵᱚ ᱫᱟᱬᱟᱱᱟ᱾ ᱛᱚ ᱱᱩᱠᱤᱱ ᱜᱮ ᱱᱟᱦᱟᱜ ᱨᱩᱯᱟᱹᱭ ᱜᱷᱩᱜᱽᱱᱤ ᱵᱟᱞᱟ ᱫᱚ᱾ ᱟᱨ ᱱᱚᱰᱮ ᱱᱟᱦᱟᱜ ᱠᱚᱴᱚᱜᱷᱟᱹᱴᱤ ᱠᱤᱱ ᱟᱹᱜᱩ ᱟᱠᱟᱫᱼᱟ᱾ ᱱᱚᱰᱮ ᱪᱮᱫ ᱞᱮᱠᱟ ᱟᱹᱠᱷᱨᱤᱧᱚᱜ ᱠᱟᱱᱟ ᱪᱮ ᱵᱟᱝᱟ, ᱱᱚᱰᱮᱱᱟᱜ ᱵᱮᱯᱟᱨ ᱠᱚ ᱤᱫᱤ ᱠᱟᱛᱮ ᱱᱟᱦᱟᱜ ᱵᱟᱨ ᱯᱚᱫ ᱜᱟᱱ ᱠᱤᱱ ᱢᱮᱱᱟ ᱛᱟᱵᱚᱱ᱾ ᱱᱮᱭ ᱛᱟᱵᱤᱱ, ᱢᱟ ᱚᱪᱚᱜ ᱚᱪᱚᱜ ᱧᱚᱜᱮ ᱢᱮ᱾ ᱦᱚᱲ ᱠᱚ ᱧᱮᱞ ᱧᱚᱜᱮᱭᱟ ᱪᱮ ᱵᱟᱝᱟ? ᱢᱮᱱ ᱢᱮ᱾ ᱪᱮᱫ ᱞᱮᱠᱟ ᱟᱹᱠᱷᱨᱤᱧᱚᱜ ᱠᱟᱱᱟ ᱪᱮ ᱵᱟᱝᱟ? ᱛᱤᱱᱟᱹᱜ ᱥᱟᱸᱜᱮ ᱦᱚᱲ ᱟᱨ ᱛᱤᱱᱟᱹᱜ ᱜᱷᱩᱜᱽᱱᱤ ᱥᱟᱨᱮᱡ ᱟᱠᱟᱱᱟ? ᱦᱚᱸ᱾ ᱪᱮᱫ ᱞᱮᱠᱟᱢ ᱟᱹᱠᱷᱨᱤᱧᱮᱜᱼᱟ? ᱟᱬᱜᱟᱛ ᱨᱮ ᱪᱟᱵᱟᱭ ᱵᱤᱱ ᱟᱨ ᱦᱟᱸᱰᱮ ᱮᱱᱮᱡ ᱥᱮᱱᱚᱜ ᱵᱤᱱ, ᱰᱟᱵᱩᱞ ᱮᱱᱮᱡ᱾ ᱛᱚ ᱟᱹᱰᱤ ᱱᱟᱯᱟᱭ ᱠᱟᱛᱷᱟ ᱠᱤᱱ ᱢᱮᱱ ᱠᱮᱜᱼᱟ, ᱟᱹᱰᱤ ᱟᱹᱰᱤ ᱥᱟᱨᱦᱟᱣ ᱞᱤᱧ ᱮᱢᱟ ᱠᱤᱱ ᱠᱟᱱᱟ᱾ ᱫᱮᱞᱟ ᱵᱚ ᱛᱚᱵᱮ ᱟᱨ ᱦᱟᱱᱛᱮ ᱵᱚᱱ ᱧᱮᱞ ᱞᱮᱜᱮ ᱱᱤᱛᱚᱝ ᱫᱚ᱾ ಶ್ರೀಯುತ ಕಿಶನ್ ಕುಮಾರ್ ಹಾಸ್ದಾ ପ୍ରେସିଡେଣ୍ଟ, ତା ସହିତ ଶ୍ୟାମ ସୁନ୍ଦର ବେହେରା ସେକ୍ରେଟାରୀ, ତା ସହିତ ବୁଦ୍ଧଦେବ ହେମ୍ବ୍ରମ ଏବଂ ବର୍ତ୍ତମାନ ଏ ହସ ମିଳନ ପର୍ବରେ ସାମିଲ କରାଇବା ପାଇଁ ଚେଷ୍ଟା କରିବି। ଆଜ୍ଞା, ଅନେକ ହର୍ଷ ଏବଂ ଉଲ୍ଲାସର ସହିତ ବର୍ତ୍ତମାନ ନିଶ୍ଚିତ ଭାବରେ ଆଜିକା ମୁଖ୍ୟ ଅତିଥି ଶ୍ରୀଯୁକ୍ତ ବାରି ସମସ୍ତ ଖେଳାଳିଙ୍କ ସହିତ ହସ ମିଳନ କରୁଅଛନ୍ତି, ଅଭିବାଦନ ପ୍ରଦାନ କରୁଅଛନ୍ତି। ତା ସହିତ ସୁରେନ୍ଦ୍ର ଭଦ୍ରା, ପୂର୍ବତନ ନାୟକ ମାଝୀଗୋଲା କୋଟଘାଟି, ଶ୍ରୀଯୁକ୍ତ ନରେନ୍ଦ୍ର ବାବୁ, ସମାଜସେବୀ ଶ୍ରୀଯୁକ୍ତ ଶ୍ରୀ ହେମ୍ବ୍ରମ ଅର୍ପଣ କରିବା ପାଇଁ ଚାହିଁବ ଏବଂ ନିଶ୍ଚିତ ଭାବରେ ସ୍ୱାଗତ କରିବା ପାଇଁ ଚାହିଁବି ଆଜିକାର ମୁଖ୍ୟ ଅତିଥି ଘନଶ୍ୟାମ ବାରି ସାରଙ୍କୁ। ତାଙ୍କ ପରେ ନିଜର ଅଭିଭାଷଣ ପ୍ରଦାନ କରିବା ସହିତ ସମସ୍ତ ଖେଳାଳିମାନଙ୍କୁ ଉତ୍ସାହିତ କରିବା ପାଇଁ। ରେଜିଓ ଜୋନ କ୍ଲବ କୋଟଘାଟିର ସମସ୍ତ କର୍ମକର୍ତ୍ତା, ସେକ୍ରେଟାରୀ, ପ୍ରେସିଡେଣ୍ଟ, ମାଝୀ ବାବା, ସମସ୍ତଙ୍କୁ ନମସ୍କାର ଏବଂ ଏଠାରେ ଉପସ୍ଥିତ ଥିବା ଖେଳାଳି ଏବଂ ରେଫରୀ ମଧ୍ୟ, ସମସ୍ତଙ୍କୁ ମଧ୍ୟ ମୋର ହାର୍ଦ୍ଦିକ ଅଭିନନ୍ଦନ। ଆଜି ଏଇ ଛୋଟ ସାହିଟି ଏତେ ବଡ଼ ଅନୁଷ୍ଠାନ କରିପାରିଛି, ଏତେ ବଡ଼ ଖେଳ ପ୍ରଦର୍ଶନ କରିପାରିଛି, ସେଥିପାଇଁ ବହୁତ ବହୁତ ଧନ୍ୟବାଦ। ଏବଂ ଯାହା ସମ୍ଭବ ମୁଁ ତାହା ସୁନିଶ୍ଚିତ ଏହି ଅନୁଷ୍ଠାନକୁ ପ୍ରଦାନ କରିବି ବା ସହଯୋଗର ହାତ ବଢ଼େଇବି। ମୁଁ ଏତିକି କହି ଉଭୟ ଟିମ୍କୁ ବେଷ୍ଟ ଅଫ୍ ଲକ୍ ଦେବି ଏବଂ ଭଲରେ ଖେଳ ପ୍ରଦର୍ଶନ କରିବେ ଏବଂ ନିଜ ଆଖ୍ୟା ନେଇକି ଯିବେ। ଧନ୍ୟବାଦ। ଲମ୍ବା ପ୍ରହାର ସହଯୋଗୀ ଖେଳାଳି ଉଦ୍ଦେଶ୍ୟରେ ସୁନ୍ଦର ଛୋଟ ପାସ ସାହାଯ୍ୟରେ ଆଗକୁ ପାସ ଚେଷ୍ଟା ସୋମାଇ ଏଫ୍ସି ଏବଂ ଏ ସମୟରେ ଗୋଟିଏ ହୋଇପାରେ ଖତରା ବିଲକୁଲ। ଆର ଛୋଟ ପାସ ସାହାଯ୍ୟରେ ମାନସ ପାସେ ଏବଂ ତୁରନ୍ତ କରିବା ଚେଷ୍ଟା, ହୋଇପାରେ ଗୋଲ। मौका के अवसर हो सकता है, बाकी का ये, ओ माय गॉड, ओ हो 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 हो। पहला सफलता टीम के नाम, सोमाई एफसी ने दाग दिया। ତ କଟଘାଟି ମିନି ଷ୍ଟାଡିୟମ ᱨᱮ ᱥᱭᱟᱢ ᱮᱯᱷᱥᱤ ᱵᱷᱟᱨᱥᱮᱥ ᱤᱱᱰᱤᱭᱟ ᱜᱟᱸᱣ ᱮᱯᱷᱥᱤ ᱢᱚᱫᱽᱫᱷᱮ ᱨᱮ ᱯᱷᱟᱭᱱᱟᱞ ᱮᱱᱮᱡ ᱦᱩᱭ ᱞᱮᱱᱟ᱾ ᱥᱭᱟᱢ ᱮᱯᱷᱥᱤ 3-0 ᱜᱳᱞ ᱢᱟᱨᱟᱝ ᱜᱳᱞ ᱵᱮᱵᱚᱫᱷᱟᱱ ᱨᱮ ᱫᱟᱲᱮ ᱠᱟᱛᱮ 2025 ᱨᱤᱱᱤᱡ ᱪᱚᱢᱯᱤᱭᱟᱱ ᱞᱮᱱᱟᱭ᱾ ᱢᱟ ᱛᱚᱵᱮ ᱱᱚᱜᱼᱚ ᱱᱚᱝᱠᱟ ᱵᱷᱤᱰᱤᱭᱳ ᱵᱚᱱ ᱧᱮᱞ ᱵᱟᱲᱟ ᱠᱮᱜᱼᱟ᱾ ᱵᱷᱤᱰᱤᱭᱳ ᱵᱚᱱ ᱞᱟᱭᱤᱠᱟ, ᱥᱮᱭᱟᱨᱟ, ᱟᱨ ᱱᱟᱣᱟ ᱜᱮ ᱡᱟᱦᱟᱸᱭ ᱜᱮ ᱱᱚᱣᱟ ᱪᱮᱱᱮᱞ ᱛᱮ ᱱᱟᱦᱟᱜ ᱵᱚ ᱦᱮᱡ ᱟᱠᱟᱱᱟ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ, ᱚᱱᱟ ᱥᱟᱞᱟᱜ ᱛᱮ ᱵᱮᱞ ᱟᱭᱠᱚᱱ ᱦᱚᱸ ᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚ ᱥᱮᱴᱮᱨᱚᱜᱼᱟ᱾ ᱟᱨ ᱤᱧᱟᱹᱜ ᱵᱷᱤᱰᱤᱭᱳ ᱡᱚᱛᱚ ᱠᱷᱚᱱ ᱢᱟᱲᱟᱝ ᱨᱮ ᱧᱮᱞ ᱞᱟᱹᱜᱤᱫ ᱛᱟᱠ ᱵᱚ ᱧᱟᱢᱟ᱾ ᱵᱷᱤᱰᱤᱭᱳ ᱵᱚ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾